ᱡᱚᱢᱩᱱᱟ ᱠᱤᱪᱮᱱ ᱠᱷᱚᱱ ᱡᱚᱛᱚ ᱠᱚᱜᱮ ᱡᱚᱦᱟᱨ᱾ ᱟᱨ ᱛᱮᱦᱮᱧ ᱤᱧᱤᱧ ᱵᱮᱱᱟᱣᱮᱫᱼᱟ ᱵᱷᱮᱱᱰᱤ ᱟᱨ ᱟᱹᱲᱩ ᱢᱚᱥᱞᱟ ᱵᱷᱟᱡᱟ᱾ ᱟᱨ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ ᱵᱷᱮᱱᱰᱤ ᱟᱹᱲᱩ ᱵᱷᱟᱡᱟ᱾ ᱵᱷᱮᱱᱰᱤ ᱟᱨ ᱟᱹᱲᱩ ᱢᱚᱥᱞᱟ ᱵᱷᱟᱡᱟ ᱵᱮᱱᱟᱣ ᱵᱟᱠᱷᱨᱟ ᱱᱚᱜᱼᱚᱭ ᱛᱚᱨᱟᱧ ᱵᱷᱮᱱᱰᱤᱧ ᱤᱫᱤ ᱟᱠᱟᱫᱼᱟ, ᱚᱱᱟ ᱵᱮᱥ ᱴᱷᱤᱠ ᱟᱹᱨᱩᱵ ᱥᱟᱯᱷᱟ ᱟᱠᱟᱫᱼᱟ᱾ ᱱᱤᱛᱚᱜ ᱱᱚᱜᱼᱚ ᱱᱚᱝᱠᱟᱧ ᱜᱮᱫᱮᱜᱼᱟ, ᱦᱩᱰᱤᱧ ᱦᱩᱰᱤᱧ ᱜᱮᱫᱮᱜᱼᱟ᱾ ᱱᱤᱛᱚᱜ ᱱᱚᱝᱠᱟ ᱜᱮ ᱟᱹᱲᱩ ᱱᱟᱧ ᱜᱮᱫᱟ᱾ ᱱᱤᱛᱚᱜ ᱫᱮᱞᱟ ᱛᱚᱵᱮ ᱯᱷᱨᱟᱭᱟᱵᱚᱱ᱾ ᱯᱷᱨᱟᱭ ᱵᱟᱠᱷᱨᱟ ᱱᱚᱜᱼᱚᱭ ᱛᱚᱨᱟ ᱯᱮᱱ ᱤᱧ ᱪᱚᱸᱫᱟ ᱟᱠᱟᱫᱼᱟ, ᱯᱮᱱ ᱢᱟ ᱞᱚᱞᱚᱭᱮᱱᱟ᱾ ᱱᱤᱛᱚᱜ ᱠᱚᱢ ᱫᱷᱟᱨᱟ ᱨᱤᱯᱷᱟᱭᱤᱱ ᱥᱩᱱᱩᱢᱤᱧ ᱮᱢᱮᱜᱼᱟ᱾ ᱱᱚᱜᱼᱚᱭ ᱛᱚᱨᱟ ᱥᱩᱱᱩᱢ ᱢᱟ ᱞᱚᱞᱚᱭᱮᱱᱟ᱾ ᱱᱤᱛᱚᱜ ᱫᱚ ᱨᱚᱦᱚᱲ ᱢᱟᱹᱨᱤᱪ ᱚᱱᱟᱧ ᱮᱢᱮᱜᱼᱟ ᱵᱟᱨᱭᱟ ᱜᱟᱱ᱾ ᱱᱤᱛᱚᱜ ᱫᱚ ᱯᱚᱧᱪᱚ ᱯᱷᱩᱴᱚᱱ ᱠᱚᱢ ᱫᱷᱟᱨᱟᱧ ᱮᱢᱮᱜᱼᱟ᱾ ᱟᱨ ᱱᱚᱰᱮᱧ ᱮᱢᱮᱜᱼᱟ ᱨᱟᱹᱥᱩᱱ, ᱱᱚᱝᱠᱟ ᱦᱩᱰᱤᱧ ᱦᱩᱰᱤᱧ ᱜᱮᱫ ᱟᱠᱟᱫ ᱚᱱᱟᱧ ᱮᱢᱮᱜᱼᱟ᱾ ᱟᱨ ᱤᱧ ᱮᱢᱮᱜᱼᱟ ᱯᱮᱸᱭᱟᱡᱽ, ᱚᱱᱟ ᱦᱚᱸ ᱡᱤᱞᱤᱧ ᱡᱤᱞᱤᱧ ᱜᱮᱫ ᱟᱠᱟᱫᱼᱟ᱾ ᱱᱤᱛᱚᱜ ᱵᱮᱥ ᱴᱷᱤᱠ ᱜᱷᱟᱱᱴᱟᱭᱮᱜᱼᱟ᱾ ᱱᱚᱣᱟ ᱯᱮᱸᱭᱟᱡᱽ ᱵᱤᱥᱛᱤ ᱫᱚ ᱵᱟᱵᱚᱱ ᱟᱨᱟᱜ ᱦᱚᱪᱚᱭᱟᱵᱚᱱ᱾ ᱱᱚᱣᱟ ᱛᱚᱨᱟ ᱧᱮᱞ ᱯᱮ, ᱯᱮᱸᱭᱟᱡᱽ ᱫᱚ ᱤᱱᱟᱹᱠᱟ ᱜᱮ ᱛᱟᱦᱮᱱ ᱢᱟ, ᱵᱤᱥᱛᱤ ᱫᱚ ᱵᱟᱵᱚᱱ ᱟᱨᱟᱜᱟᱵᱚᱱ᱾ ᱟᱨ ᱱᱤᱛᱚᱜ ᱫᱚ ᱟᱹᱲᱩᱧ ᱮᱢᱮᱜᱼᱟ, ᱱᱚᱝᱠᱟ ᱡᱤᱞᱤᱧ ᱡᱤᱞᱤᱧ ᱜᱮᱫ ᱟᱠᱟᱫᱼᱟ, ᱪᱚᱯᱟ ᱫᱚ ᱵᱟᱹᱧ ᱪᱷᱟᱲᱟᱣ ᱟᱠᱟᱫᱼᱟ, ᱚᱱᱟᱧ ᱮᱢᱮᱜᱼᱟ᱾ ᱟᱨ ᱱᱤᱛᱚᱜ ᱵᱮᱥ ᱴᱷᱤᱠ ᱱᱚᱣᱟ ᱥᱩᱱᱩᱢ ᱨᱤᱧ ᱢᱮᱥᱟᱭᱮᱜᱼᱟ ᱜᱷᱟᱱᱴᱟ ᱢᱮᱥᱟ ᱠᱟᱛᱮ᱾ ᱱᱤᱛᱚᱜ ᱫᱚ ᱢᱤᱰᱤᱭᱟᱢ ᱯᱷᱞᱮᱢ ᱛᱮ ᱱᱚᱣᱟ 5 ᱢᱤᱱᱤᱴ ᱵᱟᱠᱷᱨᱟ ᱱᱚᱣᱟᱧ ᱮᱥᱮᱫᱮᱜᱼᱟ ᱱᱟᱦᱟᱜ᱾ ᱱᱚᱣᱟ ᱛᱟᱭᱚᱢ ᱧᱮᱞ ᱯᱮ, 5 ᱢᱤᱱᱤᱴ ᱯᱚᱨᱮ ᱯᱮᱸᱭᱟᱡᱽ ᱡᱟᱦᱟᱸ ᱱᱚᱝᱠᱟ ᱵᱟᱭ ᱟᱨᱟᱜ ᱞᱮᱱ ᱛᱟᱦᱮᱸ ᱫᱚ, ᱱᱚᱣᱟ ᱦᱚᱸ ᱟᱨᱟᱜ ᱤᱫᱤᱭᱮᱱᱟ᱾ ᱟᱨ ᱟᱹᱲᱩ ᱦᱚᱸ ᱧᱮᱞ ᱯᱮ, ᱟᱹᱲᱩ ᱦᱚᱸ ᱱᱚᱣᱟ ᱤᱥᱤᱱ ᱤᱫᱤᱭᱮᱱᱟ᱾ ᱱᱤᱛᱚᱜ ᱫᱚ ᱵᱷᱤᱱᱰᱤᱧ ᱮᱢᱮᱜᱼᱟ, ᱡᱟᱦᱟᱸ ᱜᱮᱫ ᱠᱟᱛᱮᱧ ᱫᱚᱦᱚ ᱞᱮᱫᱟ ᱫᱚ᱾ ᱵᱷᱤᱱᱰᱤ ᱫᱚ ᱱᱚᱰᱮ ᱛᱟᱭᱚᱢ ᱛᱤᱧ ᱮᱢᱮᱜᱼᱟ, ᱪᱮᱫ ᱠᱷᱟᱹᱛᱤᱨ ᱵᱷᱤᱱᱰᱤ ᱟᱹᱰᱤ ᱠᱚᱢ ᱴᱟᱭᱤᱢ ᱮ ᱤᱫᱤᱭᱟ ᱤᱥᱤᱱᱚᱜ ᱞᱟᱹᱜᱤᱫ ᱛᱮ, ᱚᱱᱟ ᱠᱷᱟᱹᱛᱤᱨ ᱟᱹᱲᱩ ᱢᱟᱲᱟᱝ ᱤᱧ ᱤᱥᱤᱱ ᱦᱚᱪᱚ ᱠᱮᱜᱼᱟ, ᱛᱟᱨᱯᱚᱨᱮ ᱵᱷᱤᱱᱰᱤᱧ ᱮᱢᱮᱜᱼᱟ ᱱᱤᱛᱚᱜ ᱫᱚ᱾ ᱱᱤᱛᱚᱜ ᱱᱚᱰᱮ ᱠᱟᱹᱴᱤᱡ ᱜᱷᱟᱱᱴᱟ ᱧᱚᱜᱮᱜᱼᱟ᱾ ᱱᱤᱛᱚᱜ ᱤᱧ ᱮᱢᱮᱜᱼᱟ ᱥᱟᱥᱟᱝ ᱠᱚᱢ ᱫᱷᱟᱨᱟ, ᱟᱨᱤᱧ ᱮᱢᱮᱜᱼᱟ ᱠᱟᱨᱤ ᱯᱟᱣᱰᱟᱨ, ᱠᱚᱢ ᱫᱷᱟᱨᱟ ᱜᱚᱨᱚᱢ ᱢᱚᱥᱞᱟ, ᱱᱚᱣᱟ ᱫᱚ ᱦᱩᱭᱩᱜ ᱠᱟᱱᱟ ᱠᱟᱥᱢᱤᱨ ᱞᱟᱞ ᱢᱤᱨᱪ ᱯᱟᱣᱰᱟᱨ, ᱚᱱᱟ ᱫᱚ ᱠᱟᱞᱟᱨ ᱵᱟᱠᱷᱨᱟ, ᱟᱨ ᱱᱚᱰᱮ ᱠᱚᱢ ᱫᱷᱟᱨᱟ ᱫᱷᱚᱱᱤᱭᱟ ᱯᱟᱣᱰᱟᱨ᱾ ᱱᱤᱛᱚᱜ ᱵᱮᱥ ᱴᱷᱤᱠ ᱜᱷᱟᱱᱴᱟᱭᱮᱜᱼᱟ, ᱢᱚᱥᱞᱟ ᱵᱮᱥ ᱴᱷᱤᱠ ᱡᱮᱢᱛᱤ ᱜᱚᱴᱟ ᱯᱟᱲᱟ ᱯᱟᱥᱱᱟᱜ ᱢᱟ᱾ ᱱᱚᱰᱮ ᱯᱷᱞᱮᱢ ᱫᱚ ᱢᱤᱰᱤᱭᱟᱢ ᱨᱮᱜᱮᱧ ᱫᱚᱦᱚ ᱟᱠᱟᱫᱼᱟ᱾ ᱱᱚᱣᱟ ᱛᱚᱨᱟ ᱵᱮᱥ ᱴᱷᱤᱠ ᱢᱚᱥᱞᱟ ᱢᱟ ᱜᱚᱴᱟ ᱯᱟᱲᱟ ᱯᱟᱥᱱᱟᱣ ᱮᱱᱟ᱾ ᱱᱤᱛᱚᱜ ᱫᱚ ᱵᱩᱞᱩᱝ ᱤᱧ ᱮᱢᱮᱜᱼᱟ᱾ ᱱᱚᱣᱟ ᱵᱩᱞᱩᱝ ᱫᱚ ᱟᱯᱮ ᱥᱤᱵᱤᱞ ᱦᱤᱥᱟᱹᱵ ᱱᱟ ᱮᱢ ᱯᱮ᱾ ᱱᱤᱛᱚᱜ ᱱᱚᱣᱟ ᱦᱚᱸᱧ ᱜᱷᱟᱱᱴᱟᱭᱟ ᱵᱮᱥ ᱴᱷᱤᱠ᱾ ᱱᱚᱣᱟ ᱫᱚ ᱱᱚᱣᱟ ᱢᱟ ᱦᱩᱭᱱᱟ᱾ ᱱᱤᱛᱚᱜ ᱫᱚ ᱮᱥᱮᱫ ᱠᱟᱛᱮᱫ ᱯᱩᱨᱟᱹ ᱜᱮᱥ ᱨᱮᱱᱟᱜ ᱯᱷᱞᱮᱢ ᱫᱚ ᱯᱩᱨᱟᱹᱧ ᱞᱳ ᱟᱠᱟᱫᱼᱟ᱾ ᱱᱚᱣᱟ ᱵᱚᱱ ᱤᱥᱤᱱᱟᱵᱚᱱ ᱞᱟᱜᱽᱵᱷᱟᱜᱽ 5 ᱢᱤᱱᱤᱴ ᱵᱟᱠᱷᱨᱟ᱾ ᱱᱚᱣᱟ ᱫᱚ ᱧᱮᱞ ᱯᱮ, 5 ᱢᱤᱱᱤᱴ ᱯᱚᱨᱮ ᱟᱹᱲᱩ ᱟᱹᱰᱤ ᱪᱮᱦᱨᱟ ᱧᱮᱞᱚᱜ ᱠᱟᱱᱟ ᱟᱨ ᱱᱚᱣᱟ ᱵᱷᱤᱱᱰᱤ ᱦᱚᱸ ᱤᱥᱤᱱ ᱮᱱᱟ᱾ ᱛᱚᱵᱮ ᱱᱤᱛᱚᱜ ᱫᱚ ᱜᱮᱥ ᱤᱧ ᱚᱯᱷ ᱮᱜᱼᱟ᱾ ᱛᱚᱵᱮ ᱚᱲᱟᱜ ᱨᱮ ᱵᱮᱱᱟᱣ ᱠᱟᱛᱮ ᱧᱮᱞ ᱵᱤᱰᱟᱹᱣ ᱯᱮ ᱪᱮᱫ ᱞᱮᱠᱟ ᱯᱮ ᱵᱩᱡᱷᱟᱹᱣᱮᱫᱼᱟ ᱯᱮ, ᱟᱨ ᱠᱚᱢᱮᱱᱴ ᱠᱟᱛᱮ ᱱᱤᱥᱪᱚᱭ ᱢᱮᱱ ᱯᱮ ᱪᱮᱫ ᱞᱮᱠᱟ ᱵᱩᱡᱷᱟᱹᱣ ᱠᱮᱜᱼᱟ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮ, ᱱᱤᱥᱪᱚᱭ ᱥᱟᱵᱥᱠᱨᱟᱭᱤᱵ ᱠᱟᱜ ᱯᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱞᱟᱹᱜᱤᱫ ᱛᱮ, ᱟᱨ ᱞᱟᱭᱤᱠ ᱠᱟᱜ ᱯᱮ, ᱠᱚᱢᱮᱱᱴ ᱠᱟᱜ ᱯᱮ᱾